ᱠᱷᱟᱭᱨᱟ ᱴᱟᱺᱰᱤ ᱨᱮ ᱠᱷᱟᱭᱨᱟ ᱟᱛᱳ ᱨᱮᱱ ᱥᱮ ᱱᱚᱣᱟ ᱵᱟᱪᱟ ᱯᱚᱧᱪᱟᱭᱮᱛ ᱨᱮᱱ ᱥᱮ ᱱᱤᱭᱟᱹ ᱴᱚᱴᱷᱟ ᱨᱮᱱ ᱠᱚᱲᱟ ᱠᱚᱣᱟᱜ ᱠᱩᱨᱩᱢᱩᱴᱩ ᱥᱮ ᱱᱚᱰᱮᱱ ᱠᱚ ᱢᱟᱹᱡᱷᱤ ᱵᱟᱵᱟᱣᱟᱜ ᱥᱮ ᱨᱟᱭᱚᱛ ᱠᱚᱣᱟᱜ ᱠᱩᱨᱩᱢᱩᱴᱩ ᱛᱮ ᱛᱮᱦᱮᱧ ᱱᱚᱣᱟ ᱚᱠᱟ ᱫᱚ ᱠᱚᱭᱞᱟ ᱴᱮᱥᱴᱤᱝ ᱦᱩᱭᱩᱜ ᱠᱟᱱ ᱛᱟᱦᱮᱸᱫ, ᱚᱱᱟ ᱵᱤᱨᱳᱫᱷ ᱨᱮ ᱛᱮᱦᱮᱧ ᱱᱚᱣᱟ ᱵᱟᱹᱭᱥᱤ ᱫᱚᱦᱚ ᱟᱠᱟᱱ᱾ ᱱᱚᱣᱟ ᱵᱟᱹᱭᱥᱤ ᱨᱮᱭᱟᱜ ᱢᱚᱛᱞᱚᱵ ᱫᱚ ᱱᱚᱣᱟ ᱜᱮ ᱛᱟᱦᱮᱸ ᱠᱟᱱᱟ, ᱩᱱᱠᱩ ᱠᱚ ᱦᱤᱡᱩᱜᱼᱟ ᱟᱨ ᱩᱱᱠᱩ ᱟᱢᱱᱮ ᱥᱟᱢᱱᱮ ᱫᱩᱲᱩᱵ ᱠᱟᱛᱮ ᱵᱚ ᱜᱟᱞᱢᱟᱨᱟᱣ᱾ ᱢᱮᱱᱠᱷᱟᱱ ᱛᱮᱦᱮᱧ ᱫᱚ ᱱᱚᱰᱮ ᱚᱱᱠᱟᱱᱟᱜ ᱵᱟᱝ ᱦᱩᱭ ᱞᱮᱱᱟ᱾ ᱩᱱᱠᱩ ᱥᱮᱫ ᱠᱷᱚᱱ ᱦᱚᱸ ᱵᱟᱠᱚ ᱦᱮᱡ ᱞᱮᱱᱟ ᱥᱮ ᱯᱨᱚᱥᱟᱥᱚᱱ ᱦᱚᱸ ᱵᱟᱠᱚ ᱦᱮᱡ ᱞᱮᱱᱟ᱾ ᱚᱱᱟ ᱨᱮᱭᱟᱜ ᱢᱚᱛᱞᱚᱵ ᱜᱮ ᱚᱱᱟ ᱠᱟᱱᱟ, ᱩᱱᱠᱩ ᱫᱚ ᱜᱨᱟᱢ ᱥᱚᱵᱷᱟ ᱵᱟᱠᱚ ᱢᱟᱱᱟᱣ ᱮᱫᱟ, ᱭᱟ ᱮᱠ ᱫᱚ ᱩᱱᱠᱩᱣᱟᱜ ᱡᱟᱱᱠᱟᱨᱤ ᱵᱟᱹᱱᱩᱜᱼᱟ᱾ ᱱᱟ ᱢᱤᱫᱴᱮᱡ ᱫᱚ ᱦᱩᱭ ᱫᱟᱲᱮᱭᱟᱜᱼᱟ ᱡᱮ ᱠᱤ ᱚᱸᱰᱮ ᱵᱚ ᱥᱮᱱ ᱞᱮᱱ ᱠᱷᱟᱡ ᱟᱵᱚ ᱚᱱᱟ ᱨᱮᱭᱟᱜ ᱪᱮᱫ ᱡᱚᱵᱟᱵ ᱵᱚ ᱮᱢᱚᱜᱼᱟ, ᱱᱚᱣᱟ ᱠᱟᱛᱷᱟ ᱦᱚᱸ ᱦᱩᱭ ᱫᱟᱲᱮᱭᱟᱜᱼᱟ᱾ ᱢᱮᱱᱠᱷᱟᱱ ᱩᱱᱠᱩ ᱫᱚ ᱱᱚᱰᱮ ᱦᱤᱡᱩᱜ ᱫᱚ ᱟᱹᱰᱤ ᱚᱱᱤᱵᱟᱨᱡᱽ ᱜᱮ ᱛᱟᱦᱮᱸ ᱠᱟᱱᱟ᱾ ᱮᱱᱛᱮ ᱪᱮᱫᱟᱜ ᱟᱠᱚ ᱛᱮ ᱩᱱᱠᱩ ᱜᱟᱹᱰᱤ ᱵᱚᱱᱫᱷᱚᱠ ᱨᱩᱯ ᱨᱮᱠᱚ ᱫᱚᱦᱚ ᱟᱠᱟᱫᱟ ᱟᱨ ᱱᱚᱰᱮ ᱦᱤᱡᱩᱜ ᱨᱮᱭᱟᱜ ᱟᱨ ᱜᱟᱞᱢᱟᱨᱟᱣ ᱨᱮᱭᱟᱜ ᱠᱟᱛᱷᱟ ᱫᱚᱦᱚ ᱞᱮᱱᱟ ᱟᱨ ᱩᱱᱠᱩ ᱵᱟᱠᱚ ᱦᱮᱡ ᱞᱮᱱᱟ᱾ ᱚᱱᱟ ᱨᱮᱭᱟᱜ ᱢᱚᱛᱞᱚᱵ ᱱᱚᱰᱮᱱ ᱠᱚ ᱡᱟᱱᱛᱟ ᱥᱚᱸᱜᱮ, ᱱᱚᱰᱮᱱ ᱠᱚ ᱨᱟᱭᱚᱛ ᱥᱚᱸᱜᱮ, ᱱᱚᱰᱮᱱ ᱠᱚ ᱚᱠᱚᱭ ᱫᱚᱠᱚ ᱢᱩᱞ ᱱᱤᱣᱟᱥᱤ ᱠᱟᱱᱟ, ᱱᱩᱠᱩ ᱥᱚᱸᱜᱮ ᱱᱚᱣᱟ ᱫᱚ ᱢᱤᱫᱴᱮᱡ ᱟᱹᱰᱤ ᱢᱟᱨᱟᱝ ᱯᱚᱫᱟᱫᱷᱤᱠᱟᱨᱤ ᱥᱮ ᱠᱳᱢᱯᱟᱱᱤᱭᱟᱜ ᱢᱤᱫᱴᱮᱡ ᱟᱹᱰᱤ ᱢᱟᱨᱟᱝ ᱪᱷᱟᱞ ᱠᱟᱱᱟ, ᱟᱹᱰᱤ ᱢᱟᱨᱟᱝ ᱪᱷᱟᱞ ᱠᱟᱯᱟᱴ ᱠᱟᱱ ᱛᱟᱠᱚᱣᱟ᱾ ᱮᱱᱛᱮ ᱱᱩᱠᱩ ᱞᱟᱦᱟᱛᱮᱧ ᱢᱮᱱ ᱠᱮᱫ ᱞᱮᱠᱟ, ᱦᱩᱭ ᱫᱟᱲᱮᱭᱟᱜᱼᱟ ᱱᱩᱠᱩ ᱠᱚᱢᱡᱳᱨ ᱠᱚ ᱵᱩᱡᱷᱟᱹᱣᱮᱫ ᱵᱚᱱᱟ, ᱱᱩᱠᱩ ᱪᱮᱫ ᱠᱚ ᱪᱤᱠᱟ ᱫᱟᱲᱮᱭᱟᱜᱼᱟ, ᱢᱮᱱᱠᱷᱟᱱ ᱛᱮᱦᱮᱧ ᱟᱵᱚ ᱚᱱᱟ ᱫᱚ ᱵᱟᱵᱚ ᱦᱩᱫᱤᱥ ᱢᱟ᱾ ᱟᱵᱚ ᱫᱚ ᱥᱚᱨᱠᱟᱨ ᱫᱚ ᱵᱟᱝ, ᱛᱤᱨᱮ ᱱᱚᱰᱮ ᱥᱚᱨᱠᱟᱨ ᱦᱚᱸ ᱵᱟᱭ ᱛᱟᱦᱮᱸ ᱠᱟᱱᱟ, ᱱᱚᱣᱟ ᱫᱮᱥ ᱦᱚᱸ ᱵᱟᱝ ᱟᱡᱟᱫ ᱠᱟᱱ ᱛᱟᱦᱮᱱᱟ, ᱩᱱ ᱡᱚᱠᱷᱮᱡ ᱨᱮᱜᱮ ᱱᱚᱰᱮ ᱫᱚ ᱟᱵᱚ ᱠᱚ ᱞᱟᱹᱜᱤᱫ ᱱᱚᱰᱮ ᱟᱹᱱ ᱠᱟᱹᱱᱩᱱ ᱤᱝᱨᱮᱡᱽ ᱠᱚ ᱚᱠᱛᱮ ᱨᱮᱠᱚ ᱟᱵᱚ ᱠᱚ ᱡᱚᱜᱟᱣ ᱦᱚᱴᱚ ᱟᱠᱟᱫ ᱵᱚᱱᱟ᱾ ᱟᱨ ᱤᱝᱨᱮᱡᱽ ᱠᱷᱚᱱ ᱞᱟᱦᱟ ᱨᱮᱭᱟᱜ ᱟᱹᱱ ᱠᱟᱹᱱᱩᱱ ᱛᱮ ᱛᱮᱦᱮᱧ ᱫᱚ ᱟᱵᱚ ᱱᱚᱰᱮ ᱵᱚ ᱥᱚᱧᱪᱟᱞᱤᱛᱚᱜ ᱠᱟᱱᱟ, ᱚᱠᱟ ᱫᱚᱠᱚ ᱢᱮᱛᱟᱜ ᱠᱟᱱ ᱵᱷᱟᱨᱚᱛᱤᱭᱚ ᱥᱚᱝᱵᱤᱫᱷᱟᱱ 13(3)(ᱠᱚ) ᱨᱮ ᱩᱞᱞᱮᱠᱷ ᱢᱮᱱᱟᱜ, ᱱᱚᱣᱟ ᱫᱚ ᱚᱠᱚᱭ ᱥᱚᱨᱠᱟᱨ ᱵᱮᱱᱟᱣᱟ ᱦᱚᱸ ᱵᱟᱝ ᱠᱟᱱᱟ, ᱚᱠᱚᱭ ᱯᱨᱚᱥᱟᱥᱚᱱ ᱵᱮᱱᱟᱣᱟ ᱦᱚᱸ ᱵᱟᱝ ᱠᱟᱱᱟ᱾ ᱱᱚᱣᱟ ᱫᱚ ᱟᱵᱚᱨᱮᱱ ᱟᱹᱜᱤᱞ ᱦᱟᱯᱲᱟᱢ ᱠᱚ ᱟᱵᱚ ᱠᱚ ᱪᱟᱞᱟᱣ ᱵᱟᱱᱟᱣ, ᱦᱚᱲ ᱦᱚᱯᱚᱱ ᱪᱟᱞᱟᱣ ᱵᱟᱱᱟᱣ ᱞᱟᱹᱜᱤᱫ ᱛᱮ, ᱟᱪᱟᱨ ᱵᱤᱪᱟᱹᱨ ᱞᱟᱹᱜᱤᱫ ᱛᱮ, ᱵᱟᱯᱞᱟ ᱵᱤᱦᱟᱹ ᱞᱟᱹᱜᱤᱫ ᱛᱮ, ᱱᱚᱰᱮᱱᱟᱜ ᱯᱩᱡᱟᱹ ᱯᱟᱴ ᱞᱟᱹᱜᱤᱫ ᱛᱮ ᱱᱚᱣᱟ ᱱᱤᱭᱚᱢ ᱫᱷᱚᱨᱚᱢ ᱟᱵᱚᱨᱮᱱ ᱟᱹᱜᱤᱞ ᱦᱟᱯᱲᱟᱢ ᱟᱠᱚ ᱛᱮᱠᱚ ᱵᱮᱱᱟᱣ ᱞᱮᱫᱟ᱾ ᱚᱱᱟ ᱤᱭᱟᱹᱛᱮ ᱟᱵᱚ ᱫᱚ ᱱᱚᱣᱟ ᱨᱮᱜᱮ ᱫᱟᱲᱮ ᱢᱮᱱᱟᱜ ᱛᱟᱵᱚᱱᱟ, ᱱᱚᱣᱟ ᱜᱮᱵᱚ ᱯᱷᱚᱞᱚᱭᱟ᱾ ᱛᱮᱦᱮᱧ ᱟᱹᱰᱤ ᱰᱷᱮᱨ ᱟᱛᱳ ᱨᱮ ᱟᱭᱢᱟ ᱫᱟᱞᱟᱞ ᱦᱚᱛᱮᱛᱮ ᱜᱨᱟᱢ ᱥᱚᱵᱷᱟ ᱨᱮᱭᱟᱜ ᱩᱞᱞᱚᱝᱜᱷᱚᱱ ᱦᱩᱭᱩᱜ ᱠᱟᱱᱟ᱾ ᱟᱨ ᱢᱟᱹᱡᱷᱤ ᱠᱚᱦᱚᱸ ᱢᱤᱫ ᱵᱟᱨ ᱪᱮᱫ ᱠᱚ ᱢᱮᱛᱟᱜᱼᱟ, ᱵᱚᱛᱚᱞ ᱦᱮᱢᱮᱫ ᱠᱟᱛᱮ ᱩᱱᱠᱩ ᱦᱚᱸ ᱛᱷᱚᱲᱟ ᱜᱟᱱ ᱮᱴᱟᱜ ᱥᱮᱫ ᱠᱚ ᱜᱟᱸᱡᱮᱨ ᱫᱟ, ᱰᱷᱟᱵᱟ ᱥᱮᱫ ᱠᱚ ᱜᱨᱟᱢ ᱥᱚᱵᱷᱟᱭᱮᱫᱟ᱾ ᱱᱚᱝᱠᱟ ᱵᱟᱝ ᱦᱩᱭᱩᱜ ᱞᱮᱠ ᱠᱟᱱᱟ᱾ ᱜᱨᱟᱢ ᱥᱚᱵᱷᱟ ᱨᱮᱭᱟᱜ ᱢᱚᱛᱞᱚᱵ ᱠᱟᱱᱟ ᱳᱯᱮᱱ ᱦᱩᱭᱩᱜ ᱡᱟᱹᱨᱩᱲ ᱠᱟᱱᱟ, ᱜᱚᱴᱟ ᱠᱩᱞᱦᱤ ᱜᱚᱰᱮᱛ ᱮ ᱦᱚᱦᱚᱭᱟ ᱟᱨ ᱥᱟᱢᱱᱮ ᱨᱮ ᱜᱨᱟᱢ ᱥᱚᱵᱷᱟ ᱦᱩᱭᱩᱜ ᱡᱟᱹᱨᱩᱲ ᱠᱟᱱᱟ᱾ ᱚᱱᱟ ᱜᱮᱠᱚ ᱢᱮᱛᱟᱜᱼᱟ ᱜᱨᱟᱢ ᱥᱚᱵᱷᱟ᱾ ᱚᱠᱟ ᱰᱷᱟᱵᱟ ᱥᱮᱫ ᱨᱮ ᱦᱩᱭᱩᱜ ᱠᱟᱱᱟ, ᱚᱱᱟ ᱫᱚ ᱜᱨᱟᱢ ᱥᱚᱵᱷᱟ ᱫᱚ ᱵᱟᱠᱚ ᱢᱮᱛᱟᱜᱼᱟ᱾ ᱟᱨ ᱜᱨᱟᱢ ᱥᱚᱵᱷᱟ ᱨᱮ ᱚᱠᱟ ᱯᱟᱨᱤᱛᱚᱜᱼᱟ, ᱚᱱᱟ ᱠᱟᱱ ᱜᱮᱭᱟ ᱟᱥᱚᱞ ᱡᱤᱱᱤᱥ ᱫᱚ᱾ ᱟᱨ ᱛᱮᱦᱮᱧ ᱵᱚ ᱧᱮᱞᱟ ᱱᱚᱰᱮ ᱢᱟ ᱠᱚᱭᱞᱟ ᱴᱮᱥᱴᱤᱝ ᱟᱞᱮ ᱵᱳᱨᱤᱭᱳ ᱯᱨᱚᱠᱷᱚᱸᱰ ᱨᱮ ᱵᱟᱨᱭᱟ, ᱵᱟᱨ ᱴᱷᱮᱡ, ᱢᱤᱫᱴᱷᱮᱡ ᱫᱚ ᱪᱷᱚ ᱟᱛᱳ ᱨᱮᱭᱟᱜ ᱪᱟᱹᱞᱫᱚᱦᱟ, ᱠᱩᱢᱦᱟᱹᱨᱤᱭᱟᱹ, ᱨᱟᱢᱯᱩᱨ, ᱠᱟᱢᱚᱜᱚᱰᱟ, ᱥᱚᱨᱟᱭᱵᱤᱸᱫᱷᱟᱹ, ᱡᱮᱴᱠᱮ ᱪᱷᱚᱴᱤ ᱟᱛᱳ, ᱚᱸᱰᱮ ᱫᱚ ᱩᱫᱽᱭᱳᱜᱤᱠ ᱜᱟᱹᱞᱤᱭᱟᱨᱟ ᱢᱮᱱᱛᱮ, ᱩᱫᱽᱭᱳᱜᱤᱠ ᱜᱟᱹᱞᱤᱭᱟᱨᱟ ᱪᱮᱫ ᱠᱟᱱᱟ ᱤᱧ ᱦᱚᱸ ᱵᱟᱹᱧ ᱵᱩᱡᱷᱟᱹᱣ ᱮᱫᱟ᱾ ᱢᱮᱱᱠᱷᱟᱱ ᱯᱮᱯᱟᱨ ᱨᱮᱠᱚ ᱚᱞ ᱟᱠᱟᱫᱟ ᱩᱫᱽᱭᱳᱜᱤᱠ ᱜᱟᱹᱞᱤᱭᱟᱨᱟ ᱧᱩᱛᱩᱢ ᱛᱮ ᱱᱚᱰᱮ ᱫᱚ ᱡᱟᱭᱜᱟ ᱠᱚ ᱪᱤᱱᱦᱤᱛ ᱟᱠᱟᱫᱟ ᱪᱷᱚᱴᱤ ᱢᱚᱣᱡᱟ᱾ ᱟᱫᱚ ᱪᱷᱚᱴᱤ ᱢᱚᱣᱡᱟ ᱨᱮᱱ ᱦᱚᱲ ᱩᱱᱠᱩ ᱫᱚ ᱚᱠᱟ ᱛᱮᱠᱚ ᱤᱫᱤ ᱠᱟᱠᱚᱣᱟ, ᱱᱚᱣᱟ ᱨᱮᱭᱟᱜ ᱡᱟᱦᱟᱱ ᱴᱷᱤᱠᱟᱹᱱ ᱫᱚ ᱵᱟᱹᱱᱩᱜᱼᱟ᱾ ᱟᱨ ᱚᱸᱰᱮ ᱫᱚ ᱩᱫᱽᱭᱳᱜᱤᱠ ᱜᱟᱹᱞᱤᱭᱟᱨᱟ ᱢᱮᱱᱛᱮ ᱵᱟᱝ ᱫᱚ ᱠᱷᱟᱫᱟᱱ ᱢᱮᱱᱟᱜ, ᱵᱟᱝ ᱫᱚ ᱫᱷᱤᱨᱤ ᱠᱷᱟᱫᱟᱱ, ᱵᱟᱝ ᱫᱚ ᱠᱚᱭᱞᱟ ᱠᱷᱟᱫᱟᱱ, ᱵᱟᱝ ᱫᱚ ᱪᱮᱫ ᱠᱳᱢᱯᱟᱱᱤ ᱵᱮᱱᱟᱣ ᱥᱚᱨᱠᱟᱨ, ᱚᱱᱟ ᱨᱮᱭᱟᱜ ᱚᱸᱰᱮᱱ ᱠᱚ ᱦᱚᱲ ᱛᱮᱦᱮᱧ ᱫᱷᱟᱹᱵᱤᱡ ᱦᱚᱸ ᱱᱳᱴᱤᱥ ᱟᱨ ᱥᱮ ᱡᱟᱱᱠᱟᱨᱤ ᱛᱟᱠ ᱦᱚᱸ ᱵᱟᱹᱱᱩᱜ ᱛᱟᱠᱚᱣᱟ ᱢᱮᱱᱛᱮ ᱟᱞᱮ ᱟᱹᱛᱩ ᱨᱮᱫᱚ ᱱᱚᱣᱟ ᱢᱮᱱᱟᱜᱼᱟ᱾ ᱱᱚᱣᱟ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱮᱱᱛᱮ ᱛᱮᱦᱮᱧ ᱟᱵᱚᱣᱟᱜ ᱜᱨᱟᱢ ᱥᱚᱵᱷᱟ ᱢᱚᱡᱽᱵᱩᱛ ᱵᱟᱹᱱᱩᱜ ᱠᱟᱨᱚᱱ ᱛᱮ ᱱᱩᱠᱩ ᱵᱟᱠᱚ ᱯᱩᱪᱷᱟᱹᱣᱮᱫ ᱵᱚᱱᱟ, ᱢᱮᱱᱠᱷᱟᱱ ᱛᱮᱦᱮᱧ ᱫᱚ ᱚᱱᱠᱟ ᱵᱟᱝ ᱦᱩᱭᱩᱜ ᱞᱮᱠ ᱠᱟᱱᱟ᱾ ᱛᱮᱦᱮᱧ ᱟᱵᱚ ᱮᱵᱷᱮᱱᱚᱜ ᱥᱚᱝᱵᱤᱫᱷᱟᱱ ᱞᱮᱠᱟᱛᱮ ᱠᱟᱹᱱᱩᱱ ᱞᱮᱠᱟᱛᱮ ᱵᱮᱱᱟᱣ ᱡᱟᱹᱨᱩᱲᱚᱜ ᱠᱟᱱᱟ, ᱠᱟᱹᱱᱩᱱ ᱞᱮᱠᱟ, ᱥᱚᱝᱵᱤᱫᱷᱟᱱ ᱞᱮᱠᱟᱛᱮ ᱡᱟᱱᱠᱟᱨᱤ ᱦᱩᱭᱩᱜ ᱡᱟᱹᱨᱩᱲ ᱠᱟᱱᱟ᱾ ᱛᱚᱵᱮ ᱱᱩᱠᱩ ᱟᱵᱚ ᱯᱨᱚᱥᱟᱥᱚᱱ ᱛᱚᱵᱮ ᱠᱚ ᱵᱚᱛᱚᱨ ᱟᱵᱚᱱᱟ, ᱛᱚᱵᱮ ᱠᱚ ᱦᱚᱦᱚ ᱟᱵᱚᱱᱟ, ᱛᱚᱵᱮ ᱠᱚ ᱢᱟᱱᱟᱣ ᱵᱟᱛᱟᱣ ᱛᱟᱵᱚᱱᱟ ᱟᱵᱚᱣᱟᱜ ᱠᱟᱛᱷᱟ, ᱟᱨ ᱵᱟᱠᱷᱟᱡ ᱫᱚ ᱵᱟᱠᱚ ᱢᱟᱱᱟᱣ ᱛᱟᱵᱚᱱᱟ᱾ ᱟᱫᱚ ᱚᱠᱟ ᱫᱚ ᱵᱤᱨᱵᱚᱞ ᱠᱟᱱᱫᱚ ᱨᱮᱭᱟᱜ ᱠᱟᱛᱷᱟᱧ ᱞᱟᱹᱭ ᱠᱮᱫ, ᱚᱸᱰᱮ ᱫᱚ 590 ᱮᱠᱚᱲ ᱡᱟᱭᱜᱟ ᱵᱟᱨᱭᱟ ᱢᱚᱣᱡᱟ ᱨᱮ ᱚᱸᱰᱮ ᱫᱚ ᱚᱸᱰᱮᱱᱟᱜ ᱚᱠᱟ ᱚᱠᱟ ᱯᱞᱚᱴ ᱠᱚ ᱪᱤᱱᱦᱤᱛ ᱟᱠᱟᱫᱟ, ᱚᱸᱰᱮ ᱛᱤᱱᱟᱹᱜ ᱯᱚᱭᱥᱟ ᱠᱟᱱᱟ, ᱛᱤᱱᱟᱹᱜ ᱯᱚᱭᱥᱟ ᱠᱚ ᱧᱟᱢᱟ, ᱚᱱᱟ ᱦᱚᱸ ᱡᱚᱛᱚ ᱥᱚᱨᱠᱟᱨᱮ ᱜᱷᱳᱥᱱᱟ ᱟᱠᱟᱫᱟ, ᱯᱮᱯᱟᱨ ᱢᱟᱫᱽᱫᱷᱚᱢ ᱛᱮᱞᱮ ᱵᱟᱰᱟᱭ ᱠᱟᱫᱟ᱾ ᱟᱨ ᱚᱱᱟ ᱫᱚ ᱟᱵᱚᱨᱮᱱ ᱨᱟᱡᱽ ᱥᱚᱨᱠᱟᱨ ᱠᱚ ᱠᱩᱞ ᱠᱟᱣᱫᱮᱭᱟ, ᱩᱱᱠᱩ ᱦᱚᱲ ᱫᱚ ᱯᱚᱭᱥᱟ ᱠᱚ ᱮᱢᱟ ᱠᱚᱣᱟ ᱟᱨ ᱚᱸᱰᱮ ᱠᱳᱢᱯᱟᱱᱤ ᱠᱚ ᱵᱮᱱᱟᱣᱟ᱾ ᱚᱱᱟ ᱵᱤᱨᱳᱫᱷ ᱨᱮ ᱟᱞᱮ ᱫᱚ ᱨᱟᱡᱽᱯᱟᱞᱟᱜ ᱦᱮᱰᱤᱝ ᱨᱮ ᱚᱞ ᱠᱟᱛᱮ ᱫᱨᱚᱯᱚᱫᱤ ᱢᱩᱨᱢᱩ, ᱚᱠᱚᱭ ᱫᱚ ᱟᱵᱚᱨᱮᱱ ᱨᱟᱥᱴᱨᱚᱯᱚᱛᱤ, ᱩᱱᱤ ᱦᱚᱸᱞᱮ ᱮᱢ ᱠᱟᱣᱫᱮᱭᱟ᱾ ᱟᱨ ᱱᱚᱰᱮᱱ ᱠᱚ ᱛᱤᱱᱟᱹᱜ ᱯᱚᱫᱟᱫᱷᱤᱠᱟᱨᱤ, ᱱᱩᱠᱩ ᱦᱚᱸᱞᱮ ᱮᱢ ᱠᱟᱣᱟᱫ ᱠᱚᱣᱟ᱾ ᱟᱫᱚ ᱚᱱᱟᱛᱮ ᱤᱧᱟᱹᱜ ᱢᱮᱱ ᱡᱚᱝᱟᱜ ᱠᱟᱱᱟ, ᱱᱚᱰᱮ ᱛᱮᱦᱮᱧ ᱵᱟᱠᱚ ᱦᱮᱡ ᱞᱮᱱᱟ, ᱪᱮᱫ ᱢᱮᱱ ᱠᱟᱛᱮ ᱵᱟᱠᱚ ᱦᱮᱡ ᱞᱮᱱᱟ, ᱱᱩᱠᱩ ᱚᱱᱟ ᱨᱮᱭᱟᱜ ᱟᱫᱮᱥ ᱵᱚ ᱮᱢᱟᱣ ᱠᱚᱣᱟ ᱡᱮ ᱠᱤ ᱟᱯᱮ ᱫᱚ ᱢᱮᱱ ᱠᱟᱛᱮ ᱪᱮᱫᱟᱜ ᱵᱟᱯᱮ ᱦᱮᱡ ᱞᱮᱱᱟ, ᱱᱚᱣᱟ ᱨᱮᱱ ᱡᱤᱢᱢᱮᱫᱟᱨᱮ ᱚᱠᱚᱭ ᱠᱟᱱᱟ? ᱛᱮᱦᱮᱧ ᱟᱵᱚ ᱫᱚ ᱱᱚᱣᱟ ᱫᱚ ᱨᱟᱥᱴᱨᱚᱯᱚᱛᱤ ᱫᱣᱟᱨᱟ ᱟᱵᱚ ᱰᱤᱥᱤ ᱵᱚ ᱠᱩᱞᱤᱭᱮᱭᱟ, ᱟᱵᱚ ᱰᱟᱭᱨᱮᱠᱴ ᱰᱤᱥᱤ ᱫᱚ ᱵᱟᱵᱚ ᱠᱩᱞᱤᱭᱮᱭᱟ᱾ ᱮᱱᱛᱮ ᱰᱤᱥᱤ ᱢᱟ ᱱᱚᱣᱟ ᱢᱟᱭ ᱜᱷᱳᱥᱱᱟ ᱟᱠᱟᱫ, ᱟᱫᱚ ᱰᱤᱥᱤ ᱫᱚ ᱪᱮᱫ ᱡᱚᱵᱟᱵ ᱮᱢᱟ ᱵᱚᱱᱟ? ᱚᱱᱟᱛᱮ ᱤᱧᱟᱹᱜ ᱵᱩᱡᱷᱟᱹᱣ ᱞᱮᱠᱟᱛᱮ ᱟᱵᱚ ᱫᱚ ᱱᱚᱣᱟ ᱫᱚ ᱨᱟᱥᱴᱨᱚᱯᱚᱛᱤ ᱨᱮᱭᱟᱜ ᱦᱮᱰᱤᱝ ᱨᱮ ᱚᱞ ᱠᱟᱛᱮ ᱨᱟᱥᱴᱨᱚᱯᱚᱛᱤ ᱵᱚ ᱠᱩᱞᱤᱭᱮᱭᱟ, ᱨᱟᱡᱽᱯᱟᱞ ᱵᱚ ᱠᱩᱞᱤᱭᱮᱭᱟ ᱟᱨ ᱯᱨᱚᱛᱤᱞᱤᱯᱤ ᱫᱣᱟᱨᱟ ᱱᱩᱠᱩ ᱦᱚᱸ ᱡᱟᱱᱠᱟᱨᱤ ᱵᱚ ᱮᱢᱟ ᱠᱚᱣᱟ᱾ ᱱᱤᱭᱟᱹ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫᱟ᱾ ᱛᱷᱚᱲᱟ ᱜᱟᱱᱤᱧ ᱫᱤᱠᱠᱟᱹᱛ ᱧᱚᱜ ᱜᱮᱭᱟ, ᱟᱫᱚ ᱚᱱᱟᱛᱮ ᱯᱟᱥᱮᱡ ᱢᱤᱫ ᱵᱟᱨ ᱠᱟᱛᱷᱟᱧ ᱨᱚᱲ ᱜᱟᱹᱞᱛᱤ ᱠᱮᱫ᱾ ᱢᱟ ᱱᱚᱰᱮ ᱡᱟᱨᱣᱟ ᱟᱠᱟᱱ ᱵᱚᱭᱦᱟ ᱠᱚ, ᱟᱭᱢᱟ ᱟᱭᱢᱟ ᱥᱟᱨᱦᱟᱣ᱾